ᱵᱚᱭᱦᱟ ᱠᱚ, ᱱᱚᱜᱼᱚ ᱱᱚᱝᱠᱟ ᱜᱮ ᱡᱩᱫᱤ ᱦᱟᱹᱨᱭᱟᱹᱲ ᱜᱮ ᱫᱟᱨᱮ ᱵᱚᱱ ᱫᱚᱦᱚᱭᱟ, ᱛᱟᱦᱚᱞᱮ ᱱᱤᱭᱚᱢᱤᱛᱚ ᱨᱟᱱ ᱥᱯᱨᱮ ᱤᱫᱤᱣᱟᱜ ᱦᱩᱭᱩᱜᱼᱟ᱾ ᱟᱨ ᱡᱩᱫᱤ ᱨᱟᱱ ᱵᱟᱵᱚᱱ ᱥᱯᱨᱮᱣᱟ, ᱛᱟᱦᱚᱞᱮ ᱦᱚᱸᱜᱼᱚ ᱱᱚᱝᱠᱟ ᱫᱟᱨᱮ ᱥᱟᱠᱟᱢ ᱵᱟᱜᱽ ᱡᱟᱹᱱᱩ ᱠᱚ ᱡᱚᱢ ᱠᱷᱮᱠᱲᱮᱭ ᱛᱟᱵᱚᱱᱟ᱾ ᱟᱨ ᱵᱟᱜᱽ ᱡᱟᱹᱱᱩ, ᱰᱚᱰᱟ ᱟᱨ ᱠᱤᱝᱵᱟ ᱠᱟᱹᱴᱤᱡ ᱠᱟᱹᱴᱤᱡ ᱛᱤᱡᱩ ᱴᱷᱮᱡ ᱠᱷᱚᱱ ᱫᱟᱨᱮ ᱡᱩᱫᱤ ᱵᱟᱧᱪᱟᱣ ᱞᱟᱜᱟᱜᱼᱟ, ᱛᱟᱦᱚᱞᱮ ᱱᱤᱭᱚᱢᱤᱛᱚ ᱨᱟᱱ ᱥᱯᱨᱮ ᱤᱫᱤ ᱦᱩᱭᱩᱜᱼᱟ᱾ ᱨᱟᱱ ᱥᱯᱨᱮ ᱫᱚ ᱱᱤᱭᱟᱹ ᱠᱚ ᱨᱟᱱ ᱡᱮ ᱠᱞᱳᱨᱳᱯᱷᱟᱥ ᱥᱟᱭᱯᱷᱟᱨᱢᱤᱛᱷᱤᱱ ᱡᱩᱠᱛᱚ, ᱡᱮᱢᱚᱱ ᱯᱟᱨᱯᱷᱮᱠᱴ ᱥᱩᱯᱟᱨ, ᱠᱤᱝᱵᱟ ᱵᱟᱡᱟᱨ ᱠᱷᱚᱱ ᱡᱮ ᱠᱳᱱᱳ ᱠᱳᱢᱯᱟᱱᱤ ᱨᱮᱱ ᱦᱟᱛᱟᱣ ᱟᱹᱜᱩ ᱞᱮᱠᱷᱟᱡ ᱜᱮ, ᱢᱟᱱᱮ 6-7 ᱫᱤᱱ ᱚᱱᱛᱚᱨ ᱚᱱᱛᱚᱨ ᱡᱩᱫᱤ ᱥᱯᱨᱮ ᱤᱫᱤ ᱞᱮᱠᱷᱟᱡ, ᱫᱟᱨᱮ ᱯᱩᱨᱟᱹ ᱱᱚᱝᱠᱟ ᱯᱩᱨᱟᱹ ᱦᱟᱨᱟ ᱯᱩᱨᱟᱹ ᱦᱟᱹᱨᱭᱟᱹᱲ ᱜᱮ ᱛᱟᱦᱮᱱᱟ᱾ ᱱᱚᱣᱟ ᱥᱟᱠᱟᱢ ᱠᱚ ᱡᱮᱱ ᱢᱤᱫᱴᱟᱝ ᱦᱚᱸ ᱵᱟᱠᱚ ᱠᱷᱚᱛᱤᱭᱟ, ᱟᱨ ᱵᱟᱠᱷᱟᱡ ᱱᱚᱜᱼᱚ ᱱᱚᱝᱠᱟ ᱠᱚ ᱡᱚᱢ ᱠᱷᱮᱠᱨᱮ ᱛᱟᱵᱚᱱᱟ᱾ ᱟᱫᱚ ᱢᱟᱡᱷᱮᱨ ᱢᱚᱫᱽᱫᱷᱮ ᱱᱚᱣᱟ ᱨᱟᱱ ᱠᱚᱫᱚ ᱥᱯᱨᱮ ᱤᱫᱤ ᱜᱮ ᱞᱟᱜᱟᱜᱼᱟ, ᱛᱚᱵᱮ ᱠᱷᱟᱡ ᱜᱮ ᱫᱟᱨᱮ ᱱᱤᱝᱠᱟ ᱦᱟᱹᱨᱭᱟᱹᱲ ᱜᱮ ᱦᱟᱨᱟ ᱵᱷᱟᱨᱟ ᱛᱟᱦᱮᱱᱟ᱾